ᱥᱟᱱᱟᱢ ᱠᱚᱜᱮ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱡᱷᱚᱛᱚ ᱪᱮᱫ ᱞᱮᱠᱟ ᱢᱮᱱᱟᱜ ᱯᱮᱭᱟ? ᱥᱮᱫᱤᱧ ᱵᱷᱟᱜᱮ ᱜᱮ ᱢᱮᱱᱟᱜ ᱯᱮᱭᱟ ᱟᱨ ᱟᱞᱮ ᱦᱚᱸ ᱵᱷᱟᱜᱮ ᱜᱮ ᱢᱮᱱᱟᱜ ᱞᱮᱭᱟ᱾ ᱟᱨ ᱱᱚᱜᱼᱚᱭ ᱯᱮ ᱧᱮᱞ ᱮᱫᱟ, ᱱᱤᱛᱚᱜ ᱫᱚ ᱦᱚᱪᱪᱷᱮ ᱫᱟᱠᱟ ᱩᱛᱩ ᱫᱚ ᱤᱥᱤᱱ ᱟᱠᱟᱱ ᱛᱤᱧᱟᱹ᱾ ᱫᱤᱭᱮ ᱱᱩᱠᱩ ᱨᱚᱠᱚᱡ ᱠᱚ ᱛᱟᱦᱮᱸ ᱠᱟᱱ ᱛᱤᱧ ᱜᱮᱭᱟ᱾ ᱫᱤᱭᱮ ᱟᱫᱚᱧ ᱢᱚᱱᱮ ᱠᱮᱫᱟ ᱡᱮ ᱪᱷᱟᱲᱟᱣ ᱠᱚᱜᱮ ᱱᱟᱜ ᱠᱷᱟᱱ ᱫᱚᱧ ᱢᱚᱱᱮ ᱞᱮᱫᱟ, ᱢᱟᱱᱮ ᱢᱚᱱᱮ ᱠᱮᱫᱟᱹᱧ ᱡᱮ ᱥᱳᱲᱮᱭᱟ᱾ ᱤᱱᱟᱹ ᱦᱚᱛᱮᱡ ᱛᱮ ᱱᱩᱠᱩ ᱨᱚᱠᱚᱡ ᱤᱧ ᱵᱟᱴᱱᱟ ᱠᱚᱣᱟ, ᱛᱟᱨᱯᱚᱨᱮ ᱫᱚ ᱟᱲᱟᱜ ᱢᱟᱹᱲᱤ ᱡᱚᱢ ᱦᱩᱭᱩᱜᱼᱟ᱾ ᱤᱱᱟᱹ ᱦᱚᱛᱮᱡ ᱛᱮ ᱟᱨ ᱪᱷᱟᱲᱟᱣ ᱤᱧ ᱞᱟᱜᱟᱣ ᱠᱟᱱᱟ᱾ ᱟᱨ ᱱᱚᱰᱮ ᱠᱚ ᱠᱷᱮᱞ ᱦᱚᱪᱚᱭᱮᱫᱟ ᱱᱩᱠᱩ ᱜᱤᱫᱽᱨᱟᱹ᱾ ᱱᱚᱰᱮ ᱦᱩᱲᱩ ᱠᱚ ᱛᱟᱥᱮ ᱠᱮᱫᱟ ᱯᱨᱚᱵᱷᱟᱥ ᱛᱟᱠᱚ, ᱩᱱᱠᱩ ᱱᱚᱰᱮ ᱤᱧ ᱦᱮᱡ ᱠᱟᱱᱟ, ᱥᱚᱱᱟ ᱦᱚᱸ ᱱᱚᱛᱮ ᱨᱮᱜᱮ ᱢᱮᱱᱟᱭᱟ, ᱠᱷᱮᱞ ᱵᱟᱲᱟᱭᱮᱫᱟ ᱩᱱᱠᱩ ᱥᱟᱶᱛᱮ᱾ ᱛᱟᱦᱚᱞᱮ ᱱᱚᱛᱮ ᱨᱮᱜᱮ ᱟᱹᱜᱩ ᱠᱟᱛᱮᱧ ᱪᱷᱟᱲᱟᱣᱮᱫ ᱠᱚᱣᱟ᱾ ᱟᱨ ᱠᱚᱢ ᱧᱚᱜ ᱠᱚ ᱛᱟᱦᱮᱸ ᱠᱟᱱᱟ, ᱦᱚᱞᱟ ᱚᱨᱫᱷᱮᱠ ᱤᱧ ᱩᱛᱩ ᱞᱮᱫ ᱠᱚᱣᱟ, ᱟᱨ ᱛᱮᱦᱮᱧ ᱩᱱᱠᱩ, ᱢᱟᱱᱮ ᱛᱮᱦᱮᱧ ᱩᱛᱩ ᱞᱟᱹᱜᱤᱫ ᱜᱤᱧ ᱫᱚᱦᱚ ᱞᱮᱫ ᱠᱚᱣᱟ ᱠᱟᱹᱴᱤᱡ ᱡᱟᱦᱟᱱᱟᱜ ᱥᱟᱶ ᱢᱮᱥᱟᱢᱤᱥᱤ ᱡᱷᱟᱞ ᱥᱟᱶ, ᱤᱱᱟᱹ ᱦᱚᱛᱮᱡ ᱛᱤᱧ ᱫᱚᱦᱚ ᱞᱮᱫ ᱠᱚᱣᱟ᱾ ᱢᱮᱱᱫᱟ ᱵᱟᱝ, ᱱᱟᱜ ᱠᱷᱟᱱ ᱡᱩᱫᱤᱧ ᱥᱳᱲᱮᱭᱟ ᱛᱟᱦᱚᱞᱮ ᱵᱮᱠᱟᱨ ᱟᱨᱦᱚᱸ ᱠᱚ ᱱᱚᱥᱴᱚᱜ ᱛᱤᱧᱟᱹ, ᱦᱚᱞᱟ ᱨᱮᱱ ᱦᱟᱛᱟᱣ ᱢᱟᱱᱮ ᱟᱨᱦᱚᱸ ᱨᱟᱯᱟᱜ ᱟᱠᱚ, ᱟᱹᱰᱤ ᱫᱤᱱ ᱠᱚ ᱦᱩᱭᱩᱜᱼᱟ᱾ ᱤᱱᱟᱹ ᱦᱚᱛᱮᱡ ᱛᱮ ᱟᱫᱚ ᱪᱷᱟᱲᱟᱣ ᱠᱮᱫ ᱠᱚᱣᱟᱹᱧ᱾ ᱟᱨ ᱡᱷᱟᱞ ᱡᱷᱟᱞ ᱤᱧ ᱵᱟᱴᱱᱟ ᱠᱚᱣᱟ ᱟᱨ ᱦᱚᱪᱪᱷᱮ ᱡᱚᱢ ᱠᱚ ᱦᱩᱭᱩᱜᱼᱟ᱾ ᱟᱨ ᱱᱚᱛᱮ ᱫᱚ ᱥᱳᱱᱟ ᱯᱨᱚᱵᱷᱟᱥ ᱧᱮᱞᱛᱮ ᱫᱟᱠᱟ ᱡᱚᱢ ᱥᱟᱱᱟ ᱠᱮᱫᱮᱭᱟ, ᱤᱱᱟᱹ ᱦᱚᱛᱮᱡ ᱛᱮ ᱫᱟᱠᱟᱧ ᱟᱹᱜᱩ ᱠᱟᱣᱫᱮᱭᱟ᱾ ᱦᱚᱪᱪᱷᱮ ᱱᱩᱭ ᱟᱹᱞᱩ ᱥᱤᱯᱤ ᱧᱮᱞ ᱛᱮ ᱥᱩᱫᱷᱩ ᱢᱟᱹᱨᱤᱪ ᱜᱩᱸᱰᱟᱹᱭ ᱫᱚᱦᱚ ᱟᱠᱟᱫ ᱛᱟᱭᱟ᱾ ᱟᱨ ᱥᱳᱱᱟ ᱦᱚᱸ ᱱᱚᱛᱮ ᱨᱮ ᱫᱟᱠᱟᱧ ᱟᱹᱜᱩ ᱠᱟᱣᱫᱮᱭᱟ, ᱟᱲᱟᱜ ᱵᱷᱟᱹᱡᱤ ᱟᱨ ᱫᱟᱜ ᱢᱟᱹᱲᱤ᱾ ᱢᱟᱱᱮ ᱜᱤᱫᱽᱨᱟᱹ ᱫᱚ ᱜᱤᱫᱽᱨᱟᱹ ᱧᱮᱞ ᱛᱮ ᱫᱟᱠᱟ ᱡᱚᱢ ᱥᱟᱱᱟ ᱠᱚᱣᱟ, ᱤᱱᱟᱹ ᱦᱚᱛᱮᱡ ᱛᱮ ᱥᱳᱱᱟ ᱦᱚᱸᱧ ᱟᱹᱜᱩᱣᱟᱫᱮᱭᱟ᱾ ᱡᱚᱢ ᱦᱚᱪᱚᱱᱤᱡ ᱮ, ᱡᱚᱢ ᱥᱟᱱᱟᱭᱮ ᱠᱟᱱ ᱠᱷᱟᱱ, ᱤᱱᱟᱹ ᱦᱚᱛᱮᱡ ᱛᱮ ᱟᱹᱜᱩ ᱟᱨ ᱡᱚᱢ ᱫᱟᱠᱤᱱ ᱱᱚᱰᱮ ᱜᱟᱛᱮ ᱜᱟᱛᱮ᱾ ᱟᱨ ᱱᱤᱭᱟᱹ ᱠᱚᱴᱟ ᱫᱤᱱ ᱫᱚ ᱫᱚᱢᱮ ᱱᱚᱰᱮ ᱜᱮᱠᱚ ᱡᱚᱢ ᱮᱫᱟ ᱜᱟᱛᱮ ᱜᱟᱛᱮ᱾ ᱦᱚᱪᱪᱷᱮ ᱟᱨ ᱱᱚᱜᱼᱚ ᱱᱚᱛᱮ ᱨᱮ ᱡᱷᱟᱞ ᱡᱷᱟᱞ ᱮᱠᱫᱚᱢᱤᱧ ᱵᱟᱴᱱᱟᱭᱮᱫ ᱠᱚᱣᱟ᱾ ᱢᱟᱹᱨᱤᱪ ᱫᱚᱢᱮᱧ ᱢᱮᱥᱟ ᱠᱟᱜ ᱠᱚᱣᱟ, ᱵᱤᱞᱟᱹᱛᱤ ᱟᱨ ᱵᱟᱴᱱᱟ ᱟᱨ ᱨᱚᱠᱚᱡ᱾ ᱟᱨ ᱡᱷᱟᱞ ᱡᱷᱟᱞ ᱜᱮ ᱵᱷᱟᱜᱮ ᱴᱮᱥᱴᱤ ᱴᱮᱥᱴᱤ ᱵᱩᱡᱷᱟᱹᱜᱼᱟ, ᱦᱮᱸ ᱵᱟᱝ ᱥᱮ, ᱫᱟᱜ ᱢᱟᱹᱲᱤ ᱫᱟᱠᱟ ᱥᱟᱶᱛᱮ᱾ ᱟᱨ ᱛᱟᱨᱯᱚᱨᱮ ᱱᱚᱛᱮ ᱨᱮ ᱢᱤᱫ ᱜᱷᱟᱹᱲᱤ ᱫᱩᱲᱩᱵ ᱠᱟᱛᱮ ᱜᱤᱫᱽᱨᱟᱹᱧ ᱧᱮᱞᱮᱫ ᱠᱚᱣᱟ, ᱚᱸᱰᱮ ᱫᱚᱢᱮ ᱡᱚᱡᱚ ᱠᱚ ᱛᱤᱭᱳᱜ ᱮᱫᱟ᱾ ᱫᱤᱭᱮ ᱛᱟᱲᱟᱛᱟᱲᱤ ᱤᱧ ᱦᱚᱸᱧ ᱫᱟᱹᱲ ᱤᱫᱤ ᱠᱮᱫᱟ, ᱤᱧ ᱫᱚᱧ ᱪᱚᱞᱚ ᱥᱳᱱᱟ ᱟᱞᱟᱝ ᱦᱚᱸᱞᱟᱝ ᱪᱟᱞᱟᱜᱼᱟ, ᱠᱟᱹᱴᱤᱡ ᱡᱚᱡᱚ ᱞᱟᱝ ᱠᱷᱚᱭ ᱠᱚᱣᱟ᱾ ᱡᱚᱡᱚ ᱞᱤᱧ ᱠᱷᱚᱭ ᱟᱹᱜᱩ ᱠᱟᱜ ᱠᱚᱣᱟ᱾ ᱟᱨ ᱛᱮᱦᱮᱧ ᱫᱚ ᱛᱟᱨᱯᱚᱨᱮᱨ ᱫᱤᱱ ᱠᱟᱱᱟ᱾ ᱟᱨ ᱵᱮᱨᱮᱫ ᱛᱚᱨᱟ ᱱᱚᱜᱼᱚᱭ ᱮᱠᱫᱚᱢ ᱟᱹᱰᱤ ᱵᱮᱲᱟ ᱠᱟᱛᱮ ᱜᱮ ᱵᱮᱨᱮᱫ ᱠᱟᱱᱟᱞᱮ᱾ ᱢᱟᱱᱮ ᱪᱮᱫ ᱤᱧ ᱞᱟᱹᱭᱟ, ᱥᱮᱛᱟᱜ ᱵᱮᱲᱟ ᱨᱟᱵᱟᱝ ᱠᱟᱱᱟ, ᱠᱤᱱᱛᱩ ᱩᱱᱟᱹᱜ ᱨᱟᱵᱟᱝ ᱫᱚ ᱵᱟᱝ ᱨᱟᱵᱟᱝ ᱠᱟᱱᱟ ᱞᱟᱦᱟ ᱞᱮᱠᱟ ᱫᱚ᱾ ᱟᱨ ᱥᱳᱭᱮᱴᱟᱨ ᱠᱚ ᱱᱚᱜᱼᱚᱭ ᱦᱚᱨᱚᱜ ᱟᱭ ᱠᱟᱹᱱᱟᱹᱧ᱾ ᱵᱮᱨᱮᱫ ᱠᱟᱛᱮ ᱯᱷᱟᱸᱠᱟ ᱟᱹᱣᱨᱤ ᱞᱮ ᱛᱩᱫᱩᱜᱼᱟ, ᱡᱟᱱᱞᱟ ᱛᱮᱦᱮᱧ ᱫᱚᱧ ᱡᱷᱤᱡ ᱟᱠᱟᱫᱟ᱾ ᱡᱟᱱᱞᱟ ᱛᱮᱫᱚ ᱠᱤᱱᱛᱩ ᱨᱮᱭᱟᱲ ᱜᱮ ᱦᱚᱭ ᱵᱩᱡᱷᱟᱹᱜ ᱠᱟᱱᱟ, ᱵᱷᱳᱨ ᱵᱷᱳᱨ ᱛᱮ ᱠᱟᱹᱴᱤᱡ ᱫᱚᱢᱮ ᱨᱟᱵᱟᱝ ᱠᱟᱱᱟ᱾ ᱤᱭᱟᱹ ᱥᱚᱢᱚᱭ ᱫᱚ ᱩᱱᱟᱹᱜ ᱵᱟᱝ ᱨᱟᱵᱟᱝ ᱠᱟᱱᱟ ᱟᱨᱠᱤ, ᱧᱤᱫᱟᱹ ᱵᱮᱲᱟ ᱫᱚ, ᱧᱤᱫᱟᱹ ᱛᱚᱨᱟ ᱫᱚ, ᱠᱤᱱᱛᱩ ᱵᱷᱳᱨ ᱛᱮᱫᱚ ᱵᱮᱥᱤ ᱨᱟᱵᱟᱝ ᱠᱟᱱᱟ᱾ ᱟᱨ ᱱᱚᱛᱮ ᱨᱮ ᱱᱚᱜᱼᱚᱭ ᱥᱳᱱᱟ ᱥᱳᱭᱮᱴᱟᱨ ᱠᱚᱧ ᱦᱚᱨᱚᱜ ᱟᱫᱮᱭᱟ ᱟᱨ ᱯᱷᱟᱸᱠᱟ ᱪᱟᱞᱟᱣ ᱦᱩᱭᱩᱜᱼᱟ᱾ ᱟᱨ ᱵᱮᱨᱮᱫ ᱠᱟᱛᱮ ᱪᱮᱫ ᱦᱚᱸ ᱮᱠᱷᱚᱱᱳ ᱟᱹᱣᱨᱤ ᱠᱟᱹᱢᱤᱜᱼᱟ ᱚᱲᱟᱜ ᱨᱮᱱᱟᱜ᱾ ᱟᱨ ᱟᱡ ᱴᱷᱟᱹᱠᱩ ᱢᱟ ᱟᱨ ᱟᱡ ᱫᱟᱫᱩ ᱫᱚ ᱦᱚᱪᱪᱷᱮ ᱢᱤᱫᱴᱮᱡ ᱠᱟᱹᱢᱤ ᱠᱤᱱ ᱪᱟᱞᱟᱣ ᱮᱱᱟ ᱥᱮᱛᱟᱜ ᱨᱮ, ᱢᱟᱱᱮ ᱵᱮᱨᱮᱫ ᱛᱚᱨᱟ ᱠᱤᱱ ᱪᱟᱞᱟᱣ ᱠᱟᱱᱟ᱾ ᱟᱨ ᱡᱷᱚᱛᱚ ᱠᱟᱹᱢᱤ ᱨᱮᱱᱟᱜ ᱫᱟᱭᱤᱛᱛᱚ ᱫᱚ ᱤᱧᱟᱹᱜ, ᱢᱟᱱᱮ ᱱᱤᱭᱟᱹ ᱠᱚᱴᱟ ᱫᱤᱱ ᱯᱨᱟᱭ ᱢᱤᱫ ᱥᱚᱯᱛᱟᱦᱚ ᱠᱷᱚᱱ ᱵᱮᱥᱤ, 10-15 ᱫᱤᱱ ᱦᱚᱪᱪᱷᱮ ᱤᱧᱟᱹᱜ ᱵᱷᱟᱜᱽᱜᱚ ᱨᱮᱜᱮ ᱡᱷᱚᱛᱚ ᱠᱟᱹᱢᱤ ᱥᱮᱛᱟᱜ ᱠᱷᱚᱱ ᱯᱟᱲᱟᱣ ᱟᱠᱟᱱ ᱛᱤᱧᱟᱹ᱾ ᱢᱟᱱᱮ ᱱᱤᱭᱟᱹ ᱠᱚᱴᱟ ᱢᱟᱱᱮ ᱪᱮᱫ ᱯᱮᱲᱟ ᱚᱲᱟᱜ ᱠᱤᱱ ᱪᱟᱞᱟᱣ ᱞᱮᱱᱟ, ᱫᱤᱭᱮ ᱟᱨᱦᱚᱸ ᱚᱸᱰᱮ ᱠᱷᱚᱱ ᱦᱮᱡ ᱠᱟᱛᱮ ᱟᱨ ᱢᱤᱫᱴᱮᱡ ᱯᱮᱲᱟ ᱚᱲᱟᱜ ᱠᱤᱱ ᱪᱟᱞᱟᱣ ᱠᱟᱱᱟ᱾ ᱢᱟᱱᱮ ᱫᱤᱱ ᱜᱮ ᱥᱮᱛᱟᱜ ᱠᱷᱚᱱ ᱟᱹᱭᱩᱵ ᱯᱚᱨᱡᱚᱱᱛᱚ ᱤᱧᱟᱹᱜ ᱵᱷᱟᱜᱽᱜᱚ ᱨᱮᱜᱮ ᱫᱚᱢᱮ ᱠᱟᱹᱢᱤ ᱟᱨᱠᱤ᱾ ᱯᱨᱚᱪᱩᱨ ᱯᱨᱚᱪᱩᱨ ᱥᱮᱛᱟᱜ ᱠᱷᱚᱱ ᱟᱹᱭᱩᱵ ᱫᱷᱟᱹᱵᱤᱡ, ᱵᱟᱠᱷᱟᱱ ᱛᱟᱦᱮᱸ ᱞᱮᱱᱠᱷᱟᱱ ᱠᱟᱹᱴᱤᱡ ᱠᱚᱢ ᱵᱮᱥᱤ ᱠᱟᱹᱢᱤ ᱦᱩᱭᱩᱜᱼᱟ ᱵᱷᱟᱜᱽ ᱵᱷᱟᱜᱽ ᱛᱮ, ᱦᱮᱸ ᱵᱟᱝ ᱥᱮ? ᱟᱨ ᱱᱚᱛᱮ ᱨᱮ ᱦᱚᱪᱪᱷᱮ ᱢᱮᱨᱚᱢᱤᱧ ᱛᱩᱫᱮᱫ ᱠᱚᱣᱟ᱾ ᱟᱨ ᱵᱟᱵᱟ, ᱟᱡ ᱵᱟᱵᱟ ᱟᱨ ᱥᱳᱱᱟ ᱢᱮᱱᱟᱜ ᱠᱤᱱᱟ᱾ ᱵᱟᱝ, ᱥᱳᱱᱟ ᱤᱧ ᱥᱟᱶ ᱛᱮᱜᱮ ᱢᱮᱱᱟᱭᱟ᱾ ᱥᱳᱱᱟ ᱢᱚᱴᱮ ᱵᱟᱭ ᱛᱟᱦᱮᱱᱟ ᱟᱡ ᱵᱟᱵᱟ ᱴᱷᱮᱱ, ᱪᱮᱫ ᱤᱧ ᱢᱮᱛᱟ ᱯᱮᱭᱟ, ᱛᱟᱦᱮᱸ ᱜᱮ ᱵᱟᱭ ᱛᱟᱦᱮᱱᱟ ᱚᱠᱚᱭ ᱴᱷᱮᱱ ᱦᱚᱸ᱾ ᱟᱨ ᱱᱚᱜᱼᱚ ᱱᱚᱛᱮ ᱨᱮ ᱢᱮᱨᱚᱢ ᱛᱩᱫ ᱠᱟᱛᱮ ᱦᱚᱪᱪᱷᱮ ᱦᱚᱞᱟ ᱵᱟᱵᱟ ᱟᱡ ᱵᱩᱰᱤ ᱜᱩᱨᱤᱡ ᱮ ᱫᱚᱦᱚ ᱦᱚᱴᱚ ᱞᱮᱫᱟ, ᱫᱤᱭᱮ ᱢᱚᱱᱮ ᱠᱤᱫᱟᱹᱧ ᱡᱮᱧ ᱜᱩᱨᱤᱡᱟ᱾ ᱟᱨ ᱚᱲᱟᱜ ᱠᱚ ᱡᱚᱜ ᱛᱳᱫ ᱦᱩᱭᱮᱱ ᱛᱤᱧᱟᱹ ᱱᱚᱜᱼᱚᱭ᱾ ᱟᱨ ᱥᱟᱠᱟᱢ ᱢᱮᱱᱟᱜᱼᱟ ᱢᱤᱫ ᱨᱟᱪᱟ, ᱦᱚᱪᱪᱷᱮ ᱚᱱᱟ ᱠᱚ ᱛᱚᱞ ᱦᱩᱭᱩᱜᱼᱟ᱾ ᱢᱟᱱᱮ ᱥᱟᱠᱟᱢ ᱦᱚᱛᱮᱡ ᱛᱮ ᱵᱮᱥᱤ ᱚᱲᱟᱜ ᱱᱚᱝᱨᱟᱜ ᱠᱟᱱ ᱛᱟᱞᱮᱭᱟ, ᱢᱟᱱᱮ ᱯᱨᱚᱪᱩᱨ ᱱᱚᱝᱨᱟ, ᱮᱠᱫᱚᱢ ᱟᱹᱰᱤ ᱩᱥᱛᱟᱹᱨ ᱠᱟᱛᱮ ᱱᱚᱝᱨᱟ ᱛᱩᱫᱩᱜ ᱠᱟᱱ ᱛᱟᱞᱮᱭᱟ᱾ ᱱᱚᱛᱮ ᱨᱮ ᱡᱚᱜ ᱦᱩᱭ ᱞᱮᱱᱠᱷᱟᱱ ᱜᱮ ᱯᱳᱭᱞᱳ ᱦᱚᱪᱪᱷᱮᱧ ᱜᱩᱨᱤᱡ ᱜᱚᱫ ᱠᱟᱜᱼᱟ, ᱛᱟᱨᱯᱚᱨᱮ ᱡᱟᱦᱟᱱᱟᱜ ᱜᱤᱧ ᱠᱟᱹᱢᱤᱭᱟ᱾ ᱱᱚᱜᱼᱚᱭ ᱛᱟᱨᱯᱚᱨᱮ ᱱᱤᱛᱚᱜ ᱫᱚ ᱪᱩᱞᱦᱟᱹ ᱠᱚ ᱟᱨᱠᱤᱧ ᱜᱩᱨᱤᱡᱟᱜ ᱞᱟᱹᱜᱤᱫ ᱠᱟᱹᱴᱤᱡ᱾ ᱟᱨ ᱥᱮᱨᱚᱠᱚᱢ ᱨᱟᱵᱟᱝ ᱫᱚ ᱵᱟᱝ ᱵᱩᱡᱷᱟᱹᱜ ᱠᱟᱱᱟ ᱞᱟᱦᱟ ᱞᱮᱠᱟ, ᱞᱟᱦᱟ ᱡᱮᱢᱚᱱ ᱨᱟᱵᱟᱝ ᱵᱩᱡᱷᱟᱹᱜ ᱠᱟᱱ ᱛᱟᱦᱮᱸᱫ, ᱩᱱᱟᱹᱜ ᱡᱳᱨ ᱫᱚ ᱨᱟᱵᱟᱝ ᱵᱟᱝ ᱵᱩᱡᱷᱟᱹᱜ ᱠᱟᱱᱟ᱾ ᱟᱨ ᱪᱮᱫ ᱤᱧ ᱢᱮᱛᱟ ᱯᱮᱭᱟ, ᱥᱳᱱᱟ ᱤᱧᱟᱹᱜ ᱛᱟᱭᱚᱢ ᱛᱟᱭᱚᱢ ᱛᱮᱜᱮ ᱟᱹᱪᱩᱨ ᱵᱟᱲᱟᱜᱼᱟᱭ, ᱠᱟᱹᱴᱤᱡ ᱦᱚᱸ ᱵᱟᱭ ᱤᱭᱟᱹᱜᱼᱟ, ᱠᱟᱹᱴᱤᱡ ᱦᱚᱸ ᱚᱲᱟᱜ ᱨᱮ ᱵᱟᱭ ᱵᱚᱞᱚ ᱠᱚᱜᱼᱟ, ᱟᱨ ᱛᱟᱦᱮᱸ ᱦᱚᱸ ᱵᱟᱭ ᱛᱟᱦᱮᱱᱟ ᱚᱠᱚᱭ ᱥᱟᱶ ᱦᱚᱸ᱾ ᱤᱧ ᱚᱠᱟᱨᱤᱧ ᱪᱤᱠᱟᱹᱭᱟ ᱠᱟᱹᱢᱤ, ᱟᱡ ᱦᱚᱸ ᱚᱸᱰᱮ ᱜᱮ᱾ ᱢᱟᱱᱮ ᱩᱱᱤ ᱫᱚ ᱯᱟᱹᱨᱠᱟᱹᱣ ᱟᱠᱟᱱᱟᱭ ᱤᱧ ᱥᱟᱶ ᱛᱟᱦᱮᱸ ᱛᱟᱦᱮᱸ ᱛᱮ, ᱤᱱᱟᱹ ᱦᱚᱛᱮᱡ ᱛᱮ ᱟᱫᱚ ᱤᱧ ᱥᱟᱶ ᱪᱷᱟᱲᱟ ᱜᱮ ᱵᱟᱭ ᱛᱟᱦᱮᱱᱟ᱾ ᱪᱮᱫ ᱞᱮᱠᱟᱭ ᱪᱟᱦᱟᱵ ᱵᱟᱲᱟᱭᱮᱫᱟ᱾ ᱤᱧ ᱢᱮᱛᱟᱭ ᱠᱟᱹᱱᱟᱹᱧ, "ᱫᱟᱜ ᱥᱮᱫ ᱟᱞᱚᱢ ᱦᱤᱡᱩᱜᱼᱟ", ᱜᱤᱫᱽᱨᱟᱹ ᱵᱷᱟᱜᱮ ᱜᱮ ᱛᱤᱸᱜᱩ ᱟᱠᱟᱱᱟᱭ, ᱠᱤᱱᱛᱩ ᱞᱟᱥᱴ ᱨᱮᱫᱚ ᱛᱚᱲ ᱵᱟᱝ ᱥᱟᱦᱟᱣ ᱞᱮᱱ ᱛᱟᱭᱟ, ᱢᱟᱱᱮ ᱟᱬᱜᱚᱭᱮᱱ ᱜᱮᱭᱟᱹᱭ᱾ ᱟᱨ ᱱᱤᱛᱚᱜ ᱵᱷᱟᱜᱮ ᱴᱷᱤᱠ ᱟᱨᱠᱤ ᱠᱚᱢ ᱠᱚᱢᱮ ᱥᱤᱛᱩᱝ ᱠᱟᱫ ᱛᱮ ᱟᱹᱰᱤ ᱪᱮᱦᱨᱟ ᱵᱩᱡᱷᱟᱹᱜ ᱠᱟᱱᱟ, ᱦᱟᱞᱠᱟ ᱦᱟᱞᱠᱟ ᱦᱚᱲᱢᱚ ᱨᱮ ᱞᱟᱜᱟᱜ ᱠᱟᱱᱟ, ᱵᱷᱟᱜᱮ ᱴᱷᱤᱠ ᱵᱩᱡᱷᱟᱹᱜ ᱠᱟᱱᱟ᱾ ᱟᱨ ᱫᱟᱜ ᱫᱚ ᱦᱚᱞᱟᱱ ᱫᱟᱜ ᱥᱮ, ᱤᱱᱟᱹ ᱛᱮ ᱵᱮᱥᱤ ᱠᱟᱱᱠᱟᱱᱟ ᱵᱩᱡᱷᱟᱹᱜ ᱠᱟᱱᱟ᱾ ᱢᱟᱱᱮ ᱦᱚᱪᱪᱷᱮ ᱛᱟᱨᱟᱥᱤᱧ ᱫᱚ ᱫᱟᱜ ᱵᱟᱠᱚ ᱠᱷᱟᱴᱟᱣ ᱟᱞᱮ ᱠᱟᱱᱟ᱾ ᱛᱟᱨᱟᱥᱤᱧ ᱫᱟᱜ ᱠᱚ ᱠᱷᱟᱴᱟᱣ ᱟᱞᱮ ᱠᱟᱱᱟ, ᱥᱮᱛᱟᱜ ᱵᱮᱲᱟ ᱫᱚ ᱵᱟᱠᱚ ᱠᱷᱟᱴᱟᱣ ᱟᱞᱮ ᱠᱟᱱᱟ᱾ ᱞᱟᱦᱟ ᱛᱮᱫᱚ ᱥᱮᱛᱟᱜ ᱵᱮᱲᱟ ᱠᱚ ᱠᱷᱟᱴᱟᱣ ᱟᱞᱮ ᱠᱟᱱ ᱛᱟᱦᱮᱸᱫ, ᱠᱤᱱᱛᱩ ᱱᱮᱛᱟᱨ ᱫᱚ ᱵᱟᱠᱚ ᱠᱷᱟᱴᱟᱣ ᱟᱞᱮ ᱠᱟᱱᱟ᱾ ᱛᱟᱨᱟᱥᱤᱧ, ᱢᱟᱱᱮ ᱢᱤᱫ ᱪᱟᱸᱫᱚ ᱛᱟᱨᱟᱥᱤᱧ, ᱢᱤᱫ ᱪᱟᱸᱫᱚ ᱥᱮᱛᱟᱜ, ᱚᱱᱮ ᱚᱱᱠᱟ ᱠᱚ ᱠᱷᱟᱴᱟᱣ ᱟᱞᱮᱭᱟ᱾ ᱱᱤᱭᱟᱹ ᱫᱷᱟᱣ ᱫᱚ ᱟᱫᱚ ᱛᱟᱨᱟᱥᱤᱧ ᱦᱩᱭ ᱠᱟᱱ ᱛᱟᱞᱮᱭᱟ, ᱫᱤᱭᱮ ᱦᱚᱞᱟᱱᱟᱜ ᱫᱟᱜ ᱥᱮ ᱠᱟᱹᱴᱤᱡ ᱨᱮᱭᱟᱲ ᱨᱮᱭᱟᱲ ᱵᱩᱡᱷᱟᱹᱜ ᱠᱟᱱ ᱜᱮᱭᱟ᱾ ᱮᱢᱱᱤ ᱛᱮᱜᱮ ᱴᱟᱭᱤᱢ ᱠᱚᱞ ᱫᱟᱜ ᱫᱚ ᱫᱚᱢᱮ ᱜᱮ ᱨᱮᱭᱟᱲᱟ, ᱢᱟᱱᱮ ᱫᱚᱢᱮ ᱠᱷᱟᱱ ᱫᱚᱢᱮ ᱜᱮ ᱨᱮᱭᱟᱲ, ᱛᱩᱯᱩ ᱫᱚ ᱵᱟᱝ ᱜᱟᱱᱚᱜᱼᱟ᱾ ᱨᱟᱹᱥᱠᱟᱹᱢ ᱵᱩᱡᱷᱟᱹᱣ ᱮᱫᱟ ᱟᱹᱪᱩᱨ ᱵᱟᱲᱟᱭ, ᱵᱟᱝ ᱥᱮ? ᱪᱤᱠᱟᱹ ᱟᱹᱪᱩᱨᱚᱜ ᱠᱟᱱᱟ ᱩᱱᱤ ᱥᱚᱱᱟ ᱥᱚᱱᱟ ᱜᱤᱫᱽᱨᱟᱹ? ᱩᱱᱤ ᱥᱚᱱᱟ ᱥᱚᱱᱟ ᱜᱤᱫᱽᱨᱟᱹ, ᱩᱱᱤ ᱴᱤᱡ ᱥᱚᱱᱟ ᱥᱚᱱᱟ ᱜᱤᱫᱽᱨᱟᱹ, ᱩᱱᱤ ᱥᱚᱱᱟ ᱥᱚᱱᱟ ᱜᱤᱫᱽᱨᱟᱹ ᱥᱮ? ᱴᱩᱠᱩᱡ ᱜᱮ ᱟᱹᱣᱨᱤ ᱞᱤᱧ ᱜᱟᱥᱟᱣᱟ ᱤᱧ ᱫᱚ, ᱫᱚᱢᱮ ᱠᱟᱹᱢᱤ ᱛᱤᱧ ᱱᱤᱛᱚᱜ ᱫᱚ᱾ ᱟᱨ ᱠᱷᱟᱹᱯᱨᱤ ᱢᱮᱱᱟᱜ ᱜᱮᱭᱟ, ᱴᱩᱠᱩᱡ ᱢᱮᱱᱟᱜ ᱜᱮᱭᱟ, ᱟᱨᱚ ᱟᱸᱰᱮ ᱢᱤᱫᱴᱤᱡ ᱴᱩᱠᱩᱡ ᱢᱮᱱᱟᱜ ᱜᱮᱭᱟ, ᱫᱟᱠᱟ ᱤᱥᱤᱱ ᱴᱩᱠᱩᱡ, ᱩᱪᱟᱹᱲ ᱴᱩᱠᱩᱡ, ᱟᱸᱰᱮ ᱠᱷᱟᱱ᱾ ᱩᱱᱩᱭ ᱦᱚᱛᱮ ᱛᱮ ᱪᱮᱫ ᱵᱟᱹᱧ ᱫᱟᱲᱮᱭᱟᱜ ᱠᱟᱱᱟ, ᱩᱱᱩᱭ ᱦᱚᱛᱮ ᱛᱮ, ᱩᱱᱩᱭ ᱦᱚᱛᱮ ᱛᱮ᱾ ᱦᱚᱪᱪᱷᱮ ᱤᱭᱟᱹ ᱞᱤᱧ ᱪᱟᱞᱟᱣ ᱞᱮᱱᱟ ᱟᱡ ᱵᱟᱵᱟ ᱥᱟᱶ ᱢᱮᱨᱚᱢ ᱤᱫᱤ ᱦᱚᱴᱚ, ᱦᱮᱸ᱾ ᱛᱟᱦᱞᱮ ᱢᱮᱛᱟᱭ ᱠᱟᱱᱟ, "ᱛᱟᱦᱮᱱ ᱢᱮ ᱥᱚᱱᱟ ᱵᱟᱵᱟ ᱥᱟᱶ, ᱢᱟᱱᱮ ᱴᱩᱠᱩᱡ ᱠᱚᱧ ᱜᱟᱥᱟᱣᱟ, ᱡᱟᱢᱟ ᱠᱚᱧ ᱠᱚᱪᱞᱟᱣᱟ ᱟᱨᱤᱧ ᱦᱤᱡᱩᱜᱼᱟ᱾" ᱵᱟᱵᱟ ᱨᱮ, ᱪᱮᱫ ᱜᱳᱞ, ᱪᱮᱫ ᱜᱳᱞ, ᱤᱫᱤᱧ ᱢᱮ, ᱤᱫᱤᱧ ᱢᱮ᱾ ᱵᱚᱞᱮ, "ᱢᱟ ᱜᱳ, ᱪᱤᱠᱟᱹᱢ ᱜᱳᱞᱟ ᱥᱚᱱᱟ?" ᱢᱟᱜᱳ ᱢᱟᱜᱳᱜ ᱠᱟᱱᱟ ᱮᱠᱫᱚᱢ᱾ ᱢᱟ ᱪᱤᱠᱟᱹᱛᱤᱧ ᱠᱟᱹᱢᱤ, ᱤᱧ ᱫᱚ ᱠᱟᱹᱢᱤ ᱵᱟᱹᱧ ᱫᱟᱲᱮᱭᱟᱜ ᱠᱟᱱᱟ ᱩᱱᱤ ᱥᱚᱱᱟ ᱦᱚᱛᱮᱡ ᱛᱮ᱾ ᱪᱮᱫ ᱦᱚᱸ ᱴᱷᱤᱠ ᱴᱷᱟᱠ ᱵᱟᱹᱧ ᱠᱚᱨᱟᱣ ᱫᱟᱲᱮᱭᱟᱜᱼᱟ᱾ ᱛᱤᱱᱟᱹᱜ ᱵᱚᱫᱢᱟᱥ, ᱵᱚᱫᱢᱟᱥ ᱜᱤᱫᱽᱨᱟᱹ᱾ ᱱᱤᱛᱚᱜ ᱤᱧ ᱦᱮᱡ ᱟᱠᱟᱱᱟ ᱯᱮᱸᱭᱟᱡᱽ ᱠᱷᱮᱛ ᱥᱮᱫ, ᱢᱟᱱᱮ ᱨᱟᱥᱛᱟ ᱨᱮ ᱢᱮᱨᱚᱢ ᱜᱩᱨᱤᱡ ᱤᱧ ᱛᱟᱥᱮ ᱫᱤᱭᱮ ᱞᱟᱹᱦᱩᱫ ᱟᱠᱟᱱ ᱛᱤᱧᱟᱹ, ᱮᱠᱫᱚᱢ ᱜᱩᱲᱟᱹ ᱜᱩᱲᱟᱹ ᱟᱠᱟᱱ ᱛᱤᱧᱟᱹ᱾ ᱚᱱᱟ ᱨᱟᱹᱥᱠᱟᱹ ᱛᱮ ᱛᱮᱦᱮᱧ ᱜᱤᱧ ᱦᱮᱡ ᱟᱠᱟᱱᱟ᱾ ᱢᱟᱱᱮ ᱜᱚᱴᱟ ᱜᱚᱴᱟ ᱞᱮ ᱮᱢ ᱵᱟᱲᱟᱭᱮᱫ ᱛᱟᱦᱮᱸᱫ ᱥᱮ, ᱫᱚᱢᱮ ᱟᱹᱲᱤᱥ ᱜᱮ ᱧᱮᱞᱚᱜ ᱠᱟᱱᱟ ᱧᱮᱞ ᱛᱮᱦᱚᱸ ᱟᱨ ᱮᱢ ᱛᱮᱦᱚᱸ ᱪᱮᱫᱠᱟ ᱪᱚ᱾ ᱟᱨ ᱱᱤᱛᱚᱜ ᱫᱚ ᱢᱟᱱᱮ ᱜᱩᱲᱟᱹ ᱟᱠᱟᱱ ᱛᱤᱧ ᱛᱮ ᱟᱹᱰᱤ ᱪᱷᱟᱴ ᱦᱮᱡ ᱟᱠᱟᱱᱟᱹᱧ, ᱚᱱᱟᱜᱤᱧ ᱮᱢᱟᱜ ᱠᱟᱱᱟ᱾ ᱡᱷᱚᱛᱚ ᱫᱟᱨᱮ ᱨᱮ ᱢᱮᱨᱚᱢ ᱜᱩᱨᱤᱡ ᱮᱢ ᱦᱩᱭᱮᱱ ᱛᱤᱧᱟ᱾ ᱟᱫᱚᱧ ᱫᱟᱹᱲ ᱞᱟᱹᱜᱤᱫ᱾ ᱤᱧ ᱫᱚ ᱵᱟᱹᱧ ᱵᱟᱲᱟᱭᱟ ᱱᱟᱜ ᱠᱷᱟᱱ ᱵᱤᱞᱟᱹᱛᱤ ᱟᱨ ᱵᱮᱸᱜᱟᱲ ᱨᱮᱦᱚᱸᱧ ᱮᱢ ᱠᱟᱣᱫᱟ᱾ ᱜᱩᱡᱩᱜᱼᱟ ᱥᱮ ᱡᱚᱞᱟᱜᱼᱟ ᱪᱤᱠᱟᱹᱜᱼᱟ ᱱᱟᱜ ᱠᱷᱟᱱ ᱵᱟᱹᱧ ᱵᱟᱲᱟᱭᱟ᱾ ᱦᱟᱯᱮᱧ ᱯᱷᱳᱱ ᱟᱹᱠᱤᱱᱟ ᱤᱧ ᱢᱟ ᱛᱟᱹᱠᱤᱱ, ᱛᱟᱨᱯᱚᱨᱮᱧ ᱵᱩᱡᱟ᱾ ᱮᱢ ᱫᱚᱧ ᱮᱢ, ᱢᱟᱱᱮᱧ ᱮᱢ ᱠᱟᱣᱫᱟ, ᱟᱫᱚ ᱡᱟᱦᱟᱸ ᱜᱮ᱾ ᱚᱲᱟᱜ ᱤᱧ ᱪᱟᱞᱟᱣ ᱞᱮᱱ ᱜᱮ ᱥᱚᱱᱟ, ᱟᱹᱰᱤ ᱨᱤᱧ ᱵᱟᱹᱜᱤ ᱠᱟᱜ ᱫᱮ, ᱢᱟᱱᱮ ᱵᱟᱨ ᱫᱷᱟᱣ ᱤᱧ ᱟᱹᱜᱩ ᱦᱚᱴᱚ ᱠᱟᱫᱟ ᱥᱮ, ᱤᱱᱟᱹ ᱦᱚᱛᱮᱡ ᱛᱮ ᱟᱹᱰᱤ ᱜᱷᱟᱹᱲᱤᱡ ᱦᱩᱭᱱᱟ᱾ ᱢᱟᱱᱮ ᱪᱮᱪᱟᱜ ᱟᱭ᱾ ᱟᱨ ᱚᱱᱛᱮ ᱠᱷᱚᱱ ᱦᱮᱡ ᱵᱟᱲᱟ ᱠᱟᱛᱮ ᱢᱟᱱᱮ ᱟᱹᱰᱤ ᱱᱟᱭᱠᱮ ᱥᱟᱯᱷᱟᱜ ᱠᱟᱱᱟ, ᱥᱟᱵᱚᱱ ᱟᱨ ᱜᱚᱴᱟ ᱢᱮᱨᱚᱢ ᱜᱩᱨᱤᱡ ᱛᱮ ᱞᱟᱴᱷᱟ ᱟᱹᱫᱤᱧ ᱛᱟᱦᱮᱸᱫ᱾ ᱜᱚᱴᱟ ᱫᱚ ᱟᱨᱠᱤ ᱜᱩᱲᱟᱹ ᱜᱩᱲᱟᱹ ᱠᱚ ᱥᱮ, ᱟᱫᱚ ᱵᱷᱟᱜᱮ ᱜᱮ ᱵᱟᱭ ᱵᱩᱡᱷᱟᱹᱜᱼᱟ, ᱱᱚᱝᱨᱟ ᱱᱚᱝᱨᱟ ᱵᱩᱡᱷᱟᱹᱜᱼᱟ᱾ ᱤᱱᱠᱟᱹ ᱥᱟᱵᱚᱱ ᱫᱤᱭᱮ ᱱᱟᱹᱠᱤᱡᱚᱜ ᱠᱟᱱᱟ, ᱥᱩᱱᱩᱢ ᱠᱚᱧ ᱡᱚᱫ ᱠᱮᱫᱟ᱾ ᱛᱟᱨᱯᱚᱨᱮ ᱥᱳᱱᱟ ᱚᱱᱛᱮ ᱨᱮ ᱪᱤᱠᱟᱹ ᱵᱟᱲᱟᱭᱮᱫᱟᱭ ᱧᱮᱞᱮ ᱦᱩᱭᱩᱜᱼᱟ᱾ ᱱᱟᱴᱚᱠ ᱵᱟᱝ ᱠᱚᱢ ᱛᱟᱹᱠᱤᱱᱟ᱾ ᱮ, ᱱᱟᱴᱚᱠ ᱵᱟᱝ ᱠᱚᱢ ᱛᱟᱹᱵᱤᱱᱟ, ᱦᱮᱸ ᱵᱟᱝ ᱥᱮ? ᱵᱟᱡᱟᱣ ᱛᱮ ᱵᱟᱡᱟᱜ ᱵᱤᱱ ᱥᱮ, ᱟᱹᱛᱩ ᱵᱤᱱ ᱧᱟᱢ ᱡᱚᱱᱟᱜᱼᱟ᱾ ᱩᱱᱤ ᱵᱩᱡᱽ ᱠᱟᱫᱟᱭ ᱵᱷᱤᱰᱤᱭᱳ ᱫᱟᱹᱧ᱾ ᱟᱨᱮ ᱫᱟᱹᱲ ᱟᱹᱪᱩᱨᱚᱜ ᱠᱟᱱᱟᱭ, ᱟᱨ ᱱᱤᱛᱤ ᱫᱚ ᱵᱟᱭ ᱵᱩᱡᱽ ᱠᱮᱫᱟᱭ᱾ ᱛᱮᱦᱮᱧ ᱫᱚ ᱠᱮᱢᱮᱨᱟ, ᱢᱟᱱᱮ, ᱥᱟᱢᱟᱝ ᱠᱮᱢᱮᱨᱟ ᱤᱭᱟᱹ ᱠᱟᱱ ᱛᱤᱧᱟᱹ, ᱥᱠᱨᱮᱪ ᱠᱟᱱ ᱛᱤᱧᱟᱹ, ᱯᱷᱟᱴᱟᱣ ᱠᱟᱜ ᱛᱤᱧᱟᱹ᱾ ᱩᱱᱤ ᱜᱤᱫᱽᱨᱟᱹ ᱫᱟᱹᱲ ᱟᱹᱜᱩᱭᱮᱫ ᱫᱚ, ᱩᱱᱤ ᱜᱤᱫᱽᱨᱟᱹ ᱫᱚᱢᱮ ᱤᱭᱟᱹᱭ ᱜᱮᱭᱟᱹ᱾ ᱠᱷᱟᱴ ᱨᱮ ᱯᱷᱳᱱᱤᱧ ᱫᱚᱦᱚ ᱠᱮᱫ ᱛᱤᱧᱟᱹ ᱟᱨ ᱜᱤᱲᱤ ᱜᱚᱫ ᱠᱟᱜ ᱛᱤᱧᱟᱹ᱾ ᱫᱚᱢᱮ ᱜᱤᱲᱤ ᱛᱤᱧᱟᱹ, ᱫᱚᱢᱮ᱾ ᱤᱱᱟᱹ ᱦᱚᱛᱮᱡ ᱛᱮ ᱮᱭ ᱚᱵᱚᱥᱛᱟ ᱟᱠᱟᱱ ᱛᱤᱧᱟᱹ᱾ ᱟᱫᱚ ᱯᱷᱳᱱ ᱢᱳᱱ ᱵᱟᱠᱚ ᱠᱤᱨᱤᱧ ᱟᱹᱧᱟ, ᱵᱷᱤᱰᱤᱭᱳ ᱠᱚᱨᱟᱣ ᱵᱟᱝ ᱦᱩᱭᱩᱜ ᱛᱤᱧᱟᱹ᱾ ᱪᱮᱫ ᱮᱢ ᱪᱤᱠᱟᱹᱭᱮᱭᱟ ᱩᱱᱤ ᱴᱩᱠᱩ ᱜᱤᱫᱽᱨᱟᱹ ᱫᱚ ᱡᱩᱫᱤ ᱜᱤᱲᱤ ᱛᱟᱢ ᱠᱷᱟᱱᱮ? ᱱᱤᱛᱚᱜ ᱥᱟᱢᱟᱝ ᱠᱮᱢᱮᱨᱟᱧ ᱪᱟᱹᱞᱩᱭᱮᱫᱟ, ᱢᱟᱱᱮ ᱤᱭᱟᱹᱜ ᱠᱟᱱ ᱛᱤᱧᱟᱹ, ᱢᱟᱱᱮ ᱫᱟᱱᱟᱝ ᱚᱜ ᱠᱟᱱᱟ, ᱯᱩᱨᱟᱹ ᱯᱷᱩᱞ ᱫᱚ ᱵᱟᱝ ᱧᱮᱧᱟᱢᱚᱜ ᱠᱟᱱᱟ, ᱢᱟᱱᱮ ᱚᱨᱫᱷᱮᱠ ᱚᱨᱫᱷᱮᱠ ᱛᱮ ᱥᱠᱨᱮᱪ ᱠᱟᱱᱟ, ᱯᱷᱟᱴᱟᱣ ᱠᱟᱱᱟ᱾ ᱟᱫᱚ ᱵᱟᱝ ᱴᱷᱤᱠᱚᱜ ᱛᱤᱧᱟᱹ ᱡᱟᱹᱱᱤᱡ ᱚᱱᱟ ᱫᱚ᱾ ᱟᱨ ᱵᱷᱤᱰᱤᱭᱳ ᱫᱚ ᱱᱩᱱᱟᱹᱜ ᱫᱷᱟᱹᱵᱤᱡ ᱜᱮ ᱛᱮᱦᱮᱧ ᱫᱚ, ᱟᱫᱚ ᱵᱷᱤᱰᱤᱭᱳ ᱠᱚᱨᱟᱣ ᱨᱮᱱᱟᱜ ᱢᱩᱰ ᱪᱟᱵᱟᱭᱮᱱ ᱛᱤᱧᱟᱹ, ᱢᱟᱱᱮ ᱯᱷᱳᱱ ᱠᱮᱢᱮᱨᱟ ᱦᱚᱛᱮᱡ ᱛᱮ᱾ ᱮ, ᱛᱤ ᱨᱟᱹᱯᱩᱫᱚᱜ ᱛᱟᱭᱟ ᱵᱩᱱᱩ᱾ ᱚᱱᱠᱟ ᱫᱚ ᱵᱟᱝ᱾ ᱟᱨ ᱵᱷᱤᱰᱤᱭᱳ ᱫᱚ ᱱᱚᱰᱮ ᱜᱤᱧ ᱢᱩᱪᱟᱹᱫᱟ᱾ ᱡᱩᱫᱤ ᱯᱮ ᱠᱩᱥᱤᱭᱟᱛᱤᱧᱟ, ᱞᱟᱭᱤᱠ, ᱥᱮᱭᱟᱨ, ᱥᱟᱵᱥᱠᱨᱟᱭᱤᱵ ᱠᱟᱹᱛᱤᱧ ᱯᱮ᱾